ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚ 12:45 ᱵᱟᱡᱟᱜ ᱠᱟᱱᱟ ᱟᱹᱭᱩᱵ᱾ ᱛᱮᱦᱮᱧ ᱫᱚ ᱪᱚᱛᱩᱨᱛᱷᱤ ᱨᱮᱱᱟᱜ ᱟᱹᱭᱩᱵ᱾ ᱱᱤᱛᱚᱜ ᱫᱚ 1ᱴᱟ ᱯᱨᱟᱭ ᱵᱟᱡᱟᱜ ᱠᱟᱱᱟ, ᱛᱚᱵᱩ ᱞᱟᱭᱤᱱ ᱨᱮ ᱛᱤᱸᱜᱩ ᱦᱩᱭ ᱠᱟᱱᱟ ᱨᱚᱛᱷᱛᱚᱞᱟ, ᱠᱚᱞᱞᱟᱱᱤ ᱨᱚᱛᱷᱛᱚᱞᱟ ᱨᱮ᱾ ᱥᱟᱢᱟᱝ ᱥᱮᱫ ᱤᱧ ᱟᱹᱪᱩᱨᱮᱜᱼᱟ ᱱᱚᱜᱼᱚᱭ ᱠᱮᱢᱮᱨᱟ᱾ যদি বলিস, মুভমেন্ট আছে। এটা দেখ। ᱫᱩᱨᱜᱟᱹ ᱯᱩᱡᱟᱹ ᱵᱚᱞᱮ ᱠᱚᱛᱷᱟ᱾ আমার ফোনে স্টেবিলাইজার নেই ভাই, ফোনে স্টেবিলাইজার আছে। আমার নেই ভাই, আমার এটা নেই, এটা আমার নেই। ᱛᱮᱦᱮᱧ ᱫᱚ ᱪᱚᱛᱩᱨᱛᱷᱤ, 1ᱴᱟ ᱵᱟᱡᱟᱜ ᱠᱟᱱᱟ, 1ᱴᱟ, ᱟᱹᱭᱩᱵ 1ᱴᱟ ᱵᱟᱡᱟᱜ ᱠᱟᱱᱟ᱾ ᱱᱤᱛᱚᱜ ᱦᱚᱸ ᱱᱤᱱᱟᱹᱜ ᱜᱟᱱ ᱞᱟᱭᱤᱱ ᱨᱚᱛᱷᱛᱚᱞᱟ ᱠᱚᱞᱞᱟᱱᱤ ᱨᱮ᱾ ᱱᱚᱜᱼᱚᱭ ᱢᱚᱱᱫᱤᱨ, ᱱᱚᱣᱟ ᱧᱮᱞ ᱞᱟᱹᱜᱤᱫ ᱫᱩᱱᱤᱭᱟᱹ ᱨᱮᱱ ᱦᱚᱲ ᱠᱚ ᱦᱤᱡᱩᱜ ᱠᱟᱱᱟ᱾ কি যেন বলছিল, রথটা খুব একটা ভালো হচ্ছে। पूरा खाली खाली। वही अच्छा चांस है। মালটাকে, ইয়েটাকে দিতে চাইছে। ᱥᱟᱢᱟᱝ ᱨᱮ ᱵᱟᱜᱟᱱ ᱟᱠᱟᱫ ᱠᱚ ᱯᱩᱨᱟᱹ᱾ ᱯᱷᱟᱸᱠᱟ ᱢᱮᱱᱟᱜᱼᱟ ᱵᱟᱜᱟᱱ, ᱞᱟᱭᱤᱴ ᱠᱚᱠᱚ ᱵᱟᱹᱭᱥᱟᱹᱣ ᱟᱠᱟᱫᱼᱟ᱾ ᱞᱟᱭᱤᱴ ᱠᱚ ᱴᱩᱠ ᱴᱟᱠ ᱠᱚ ᱫᱟᱨᱮ ᱠᱚ ᱨᱚᱦᱚᱭ ᱟᱠᱟᱫᱼᱟ᱾ कचरा उठा ले जाएगा। जीजा के देखा पड़िया, हमें आ गए, जीजा को देखा। চলো। ᱠᱚᱞᱞᱟᱱᱤ ᱨᱚᱛᱷ ᱛᱚᱞᱟ ᱠᱚ ᱥᱟᱡᱟᱣ ᱟᱠᱟᱫᱼᱟ᱾ ᱱᱚᱰᱮ ᱦᱚᱸ ᱥᱚᱱᱟ ᱠᱚ ᱮᱢ ᱠᱟᱣᱫᱮᱭᱟ ᱥᱮ ᱪᱮᱫ? ᱦᱮᱸ᱾ ᱯᱩᱡᱟᱹ ᱦᱚᱸ ᱵᱟᱝ ᱦᱩᱭ ᱠᱟᱱᱟ, ᱪᱮᱫ ᱦᱚᱸ ᱵᱟᱝ ᱦᱩᱭ ᱠᱟᱱᱟ᱾ ᱱᱤᱛᱚᱜ ᱠᱳᱱᱳ ᱦᱚᱲ ᱧᱮᱞ ᱨᱮᱠᱚ ᱵᱚᱸᱜᱟ ᱧᱮᱞ ᱠᱚ ᱤᱭᱟᱹ᱾ ᱪᱷᱚᱵᱤ ᱞᱟᱝ ᱛᱩᱞᱟᱹ᱾ ᱫᱚᱢᱮ ᱠᱷᱟᱱ ᱠᱚ ᱤᱭᱟᱹ ᱦᱚᱪᱚᱜᱼᱟ᱾ ᱪᱷᱚᱵᱤ ᱛᱩᱞᱟᱹ᱾ ᱵᱟᱭᱨᱮ ᱥᱮᱫ ᱩᱰᱩᱠ ᱠᱟᱛᱮ ᱢᱮᱞᱟ ᱥᱮᱫ ᱠᱚ ᱩᱰᱩᱠ ᱠᱟᱜᱼᱟ᱾ ᱢᱮᱞᱟ ᱠᱚ ᱧᱮᱞ ᱠᱟᱛᱮ ᱱᱟᱜᱚᱨᱫᱚᱞᱟ ᱨᱮ ᱫᱮᱡ ᱠᱟᱛᱮ ᱟᱫᱚᱢ ᱨᱩᱣᱟᱹᱲᱟ ᱚᱲᱟᱜ᱾ ᱜᱷᱩᱜᱽᱱᱤ ᱠᱚᱢ ᱡᱚᱢᱟ, ᱦᱮᱸ, ᱯᱷᱩᱪᱠᱟᱹ ᱠᱚᱢ ᱡᱚᱢᱟ, ᱪᱟᱴ ᱢᱚᱥᱞᱟ ᱠᱚ, ᱤᱱᱟᱹᱜᱮ᱾ ᱱᱤᱭᱟᱹ ᱵᱟᱨ ᱫᱚ ᱠᱷᱩᱵ ᱮᱠᱴᱟ ᱨᱚᱛᱷ ᱛᱚᱞᱟ ᱨᱮᱫᱚ ᱜᱟᱡᱽ ᱵᱟᱠᱚ ᱮᱢ ᱠᱟᱣᱫᱟ, ᱵᱟᱠᱷᱟᱱ ᱫᱚ ᱞᱟᱦᱟ ᱵᱚᱪᱷᱚᱨ ᱫᱚ ᱟᱹᱰᱤ ᱡᱳᱨ ᱠᱚ ᱴᱩᱠᱴᱟᱠ ᱠᱟᱹᱢᱤ ᱛᱟᱦᱮᱸ ᱠᱟᱱᱟ, ᱠᱟᱹᱴᱤᱡ ᱠᱟᱹᱴᱤᱡ ᱦᱟᱛᱮᱨ ᱠᱟᱡᱽ ᱠᱚ ᱠᱚᱨᱟᱣ ᱞᱮᱫᱟ᱾